ᱛᱮᱦᱮᱧ ᱟᱵᱚᱣᱟᱜ ᱦᱟᱥᱟ ᱡᱟᱭᱜᱟ, ᱟᱵᱚᱣᱟᱜ ᱫᱤᱥᱚᱢ, ᱟᱵᱚᱣᱟᱜ ᱨᱟᱡᱽ, ᱡᱩᱫᱤ ᱛᱮᱦᱮᱧ ᱮᱴᱟᱜ ᱯᱚᱨᱡᱟᱹᱛ ᱵᱚᱱ ᱫᱟᱞ ᱞᱮᱠᱚ ᱠᱷᱟᱡ, ᱟᱵᱚᱣᱟᱜ ᱪᱮᱫ ᱦᱟᱞ ᱦᱩᱭ ᱠᱚᱜᱼᱟ? ᱯᱟᱹᱦᱤᱞ ᱠᱟᱛᱷᱟ ᱢᱟᱧ ᱞᱟᱹᱭ ᱯᱮ ᱠᱟᱱ, ᱱᱚᱣᱟ ᱟᱵᱚ ᱵᱚᱱ ᱛᱟᱦᱮᱸ ᱠᱚᱜᱼᱟ ᱥᱮ ᱵᱟᱵᱚᱱ ᱛᱟᱦᱮᱸ ᱠᱚᱜᱼᱟ, ᱚᱱᱟ ᱫᱚ ᱫᱩᱨ ᱠᱤ ᱵᱟᱛ᱾ ᱟᱵᱚᱣᱟᱜ ᱚᱲᱟᱜ ᱫᱩᱣᱟᱹᱨ, ᱜᱟᱹᱭ ᱰᱟᱝᱨᱟ ᱠᱚ ᱛᱟᱦᱮᱸ ᱠᱚᱜᱼᱟ ᱥᱮ ᱵᱟᱠᱚ ᱛᱟᱦᱮᱸ ᱠᱚᱜᱼᱟ, ᱱᱚᱣᱟ ᱟᱹᱰᱤ ᱢᱟᱨᱟᱝ ᱤᱭᱟᱹ ᱡᱤᱱᱤᱥ ᱛᱟᱦᱮᱸ ᱠᱟᱱᱟ᱾ ᱥᱮᱛᱟᱜ ᱟᱹᱭᱩᱵ ᱯᱩᱞᱤᱥ ᱮ ᱦᱮᱡ ᱠᱮᱢᱟ, ᱩᱞᱴᱟᱹᱣ ᱛᱮ ᱟᱢ ᱜᱮ ᱫᱟᱞ ᱢᱮᱭᱟ, ᱟᱢ ᱴᱷᱮᱱ ᱜᱮ ᱯᱩᱞᱤᱥ᱾ ᱱᱤᱛᱚᱜ ᱢᱤᱫ ᱜᱷᱟᱹᱲᱤ ᱞᱟᱦᱟ ᱛᱤᱨᱮᱧ ᱦᱮᱡ ᱮᱱᱟ, ᱩᱱ ᱜᱷᱟᱹᱲᱤ ᱠᱚ ᱢᱮᱱᱮᱫ ᱱᱚᱰᱮ ᱫᱚ ᱢᱟᱭᱤᱠ ᱠᱚ ᱛᱟᱦᱮᱸ ᱠᱟᱱᱟ, ᱤᱭᱟᱹ ᱠᱚ ᱛᱟᱦᱮᱸ ᱠᱟᱱᱟ᱾ ᱟᱫᱚ ᱵᱩᱡᱷᱟᱹᱣ ᱯᱮ, ᱦᱟᱥᱟ ᱟᱵᱚᱣᱟᱜ, ᱡᱟᱭᱜᱟ ᱟᱵᱚᱣᱟᱜ, ᱫᱤᱥᱚᱢ ᱟᱵᱚᱣᱟᱜ, ᱢᱟᱱᱮ ᱨᱚᱲ ᱨᱮᱱᱟᱜ ᱚᱫᱷᱤᱠᱟᱨ ᱦᱚᱸ ᱵᱟᱹᱱᱩᱜ ᱛᱟᱵᱚᱱᱟ ᱟᱵᱚ ᱫᱚ ᱟᱵᱚ ᱞᱟᱹᱜᱤᱫ᱾ ᱟᱢᱟᱜ ᱥᱚᱢᱟᱡᱽ ᱞᱟᱹᱜᱤᱫ, ᱟᱢᱨᱮᱱ ᱦᱚᱲ ᱞᱟᱹᱜᱤᱫ, ᱟᱢᱟᱜ ᱦᱟᱥᱟ ᱡᱟᱭᱜᱟ ᱞᱟᱹᱜᱤᱫ ᱨᱚᱲ ᱨᱮᱱᱟᱜ ᱚᱫᱷᱤᱠᱟᱨ ᱦᱚᱸ ᱵᱟᱹᱱᱩᱜᱼᱟ᱾ ᱪᱟᱞᱟᱜ ᱵᱚᱱ ᱚᱱᱠᱟᱛᱮ, ᱮᱱᱟᱱ ᱨᱮᱠᱚ ᱢᱮᱱ ᱠᱮᱫᱟ ᱟᱭᱢᱟ ᱦᱚᱲ ᱪᱟᱭ ᱪᱟᱢᱯᱟ ᱜᱟᱲ ᱠᱷᱚᱱ ᱢᱟᱫᱷᱚ ᱥᱤᱝ ᱵᱷᱤᱰᱨᱟᱹᱣ ᱟᱹᱜᱩ ᱠᱮᱫ ᱵᱚᱱᱟ᱾ ᱩᱱ ᱡᱚᱠᱷᱚᱱ ᱦᱟᱥᱟ ᱡᱟᱭᱜᱟ ᱵᱤᱨ ᱵᱩᱨᱩ ᱛᱟᱦᱮᱸ ᱠᱟᱱᱟ, ᱠᱷᱟᱹᱞᱤ ᱡᱟᱭᱜᱟ ᱛᱟᱦᱮᱸ ᱠᱟᱱᱟ, ᱟᱵᱚ ᱵᱚᱱ ᱱᱚᱛᱮ ᱵᱚᱱ ᱦᱮᱡ ᱮᱱᱟ, ᱵᱤᱨ ᱵᱩᱨᱩ ᱵᱚᱱ ᱠᱩᱞ ᱛᱟᱹᱨᱩᱵ ᱵᱚᱱ ᱞᱟᱜᱟ ᱯᱟᱹᱥᱤᱨ ᱠᱮᱫ ᱠᱚᱣᱟ, ᱵᱤᱧ ᱠᱤᱫᱤᱧ ᱵᱚᱱ ᱜᱚᱡ ᱠᱮᱫ ᱠᱚᱣᱟ, ᱵᱩᱨᱩ ᱜᱟᱰᱟ ᱱᱟᱞᱟ ᱵᱚᱱ ᱢᱟᱜ ᱥᱟᱯᱷᱟ ᱠᱮᱫᱟ, ᱚᱲᱟᱜ ᱫᱩᱣᱟᱹᱨ ᱵᱚᱱ ᱵᱮᱱᱟᱣ ᱠᱮᱫᱟ, ᱠᱷᱮᱛ ᱵᱟᱹᱭᱦᱟᱹᱲ ᱠᱚᱵᱚᱱ ᱵᱮᱱᱟᱣ ᱟᱹᱜᱩ ᱠᱮᱫᱟ᱾ ᱟᱨ ᱛᱮᱦᱮᱧ ᱡᱩᱫᱤ ᱚᱱᱟ ᱥᱛᱷᱤᱛᱤ ᱦᱩᱭᱩᱜᱼᱟ, ᱛᱚᱵᱮ ᱪᱟᱞᱟᱜ ᱚᱠᱟ? ᱛᱮᱦᱮᱧ ᱚᱠᱟ ᱫᱤᱥᱚᱢ, ᱚᱠᱟ ᱤᱧᱟᱹᱜ ᱚᱲᱟᱜ ᱟᱹᱛᱩ, ᱵᱩᱠᱟᱹ ᱛᱚᱯᱟ ᱚᱲᱟᱜ ᱠᱟᱱᱟ, ᱚᱱᱟ ᱮᱨᱤᱭᱟ ᱨᱮ ᱡᱩᱫᱤ ᱟᱯᱮ ᱯᱮ ᱛᱟᱦᱮᱸ ᱠᱚᱜᱼᱟ, ᱱᱩᱠᱩ ᱢᱟ ᱟᱹᱰᱤ ᱥᱟᱸᱜᱮ ᱦᱚᱲ ᱢᱮᱱᱟᱜ ᱵᱚᱱᱟ, ᱜᱟᱫᱮᱞ ᱜᱟᱫᱮᱞ ᱦᱚᱲ ᱢᱮᱱᱟᱜ ᱵᱚᱱᱟ᱾ ᱟᱞᱮ ᱫᱚ ᱚᱠᱟ ᱮᱨᱤᱭᱟ ᱨᱮᱱ ᱠᱚᱲᱟ ᱠᱟᱹᱱᱟᱹᱧ ᱤᱧ ᱫᱚ, ᱟᱞᱮ ᱫᱚ ᱢᱤᱫᱴᱮᱱ ᱜᱮ ᱦᱚᱲ ᱟᱹᱛᱩ ᱢᱮᱱᱟᱜ ᱛᱟᱞᱮᱭᱟ, ᱢᱤᱫᱴᱮᱱ ᱜᱮ ᱦᱚᱲ ᱟᱹᱛᱩ ᱢᱮᱱᱟᱜ ᱛᱟᱞᱮᱭᱟ᱾ ᱟᱨ ᱢᱤᱫᱴᱮᱱ ᱦᱚᱲ ᱚᱱᱟ ᱠᱷᱟᱹᱞᱤ ᱢᱤᱫᱴᱮᱱ ᱜᱳᱣᱟᱨ ᱠᱟᱱᱟ ᱠᱚ, ᱭᱟᱫᱚᱵ ᱠᱚ ᱢᱮᱛᱟ ᱠᱚᱣᱟ ᱢᱟᱦᱟᱨᱟ, ᱩᱱᱤ ᱫᱚ ᱯᱟᱹᱦᱤᱞ ᱨᱮ ᱩᱱᱠᱩᱣᱟᱜ ᱚᱸᱰᱮ ᱡᱟᱭᱜᱟ ᱛᱟᱦᱮᱸ ᱠᱟᱱᱟ, ᱤᱱᱤ ᱮᱥᱠᱟᱨ ᱜᱮ ᱚᱲᱟᱜ ᱠᱟᱱᱟ, ᱡᱟᱭᱫᱟᱫ ᱠᱚ ᱢᱤᱫᱴᱮᱱ ᱠᱟᱢᱟᱨ ᱠᱚ ᱟᱹᱜᱩ ᱞᱮᱫᱟ, ᱵᱟᱥ ᱤᱱᱟᱹᱜᱮ᱾ ᱤᱱᱟᱹ ᱪᱷᱟᱰᱟ ᱠᱟᱛᱮ ᱫᱚ ᱩᱱᱟᱹᱜ ᱯᱩᱨᱟᱹ ᱵᱟᱵᱲᱮ ᱦᱮᱱᱟᱜ ᱠᱚᱣᱟ ᱟᱨ ᱞᱟᱹᱴᱩ ᱞᱟᱹᱴᱩ ᱡᱟᱹᱛ ᱢᱮᱱᱟᱜ ᱠᱚᱣᱟ, ᱡᱟ ᱥᱤᱝ, ᱞᱟᱞᱟ, ᱱᱩᱠᱩ ᱫᱚ ᱵᱟᱯᱮ ᱟᱸᱡᱚᱢ ᱠᱟᱜ ᱠᱚᱣᱟ᱾ ᱱᱩᱠᱩ ᱠᱷᱚᱱ ᱦᱚᱸᱠᱚ ᱠᱷᱟᱛᱨᱟ ᱦᱚᱲ ᱠᱟᱱᱟ ᱱᱩᱠᱩ᱾ ᱞᱮᱠᱤᱱ ᱟᱞᱮ ᱚᱸᱰᱮ ᱢᱤᱫ ᱟᱹᱛᱩ ᱜᱮ ᱢᱮᱱᱟᱜ ᱞᱮᱭᱟ, ᱟᱯᱮ ᱞᱮᱠᱟᱱ ᱜᱚᱜᱚ ᱦᱚᱲ ᱯᱷᱟᱴ ᱯᱷᱟᱴ ᱢᱚᱪᱟ ᱯᱮ ᱞᱟᱲᱟᱜ ᱛᱟᱯᱮ ᱞᱟᱹᱭ ᱟᱯᱮ ᱠᱟᱱᱟ᱾ ᱱᱚᱰᱮ ᱢᱟ ᱦᱚᱲ ᱛᱮᱯᱮ ᱨᱚᱲ ᱛᱚ, ᱵᱚᱜᱚ ᱥᱩᱞᱤ ᱦᱚᱸ, ᱟᱞᱮ ᱴᱷᱮᱱ ᱜᱚᱜᱚ ᱦᱚᱲ ᱫᱚ ᱧᱮᱞ ᱠᱟᱱᱟ ᱫᱤᱠᱩ ᱛᱮᱠᱚ ᱨᱚᱲᱟ᱾ ᱵᱩᱡᱷᱟᱹᱣ? ᱟᱨ ᱛᱮᱦᱮᱧ ᱟᱵᱚᱣᱟᱜ ᱵᱷᱟᱥᱟ ᱠᱚ ᱨᱮᱡ ᱠᱮᱫ ᱵᱚᱱ ᱠᱟᱨᱚᱱ ᱛᱮᱜᱮ ᱛᱮᱦᱮᱧ ᱟᱵᱚ ᱡᱟᱭᱜᱟ ᱠᱚ ᱨᱮᱡ ᱮᱫ ᱵᱚᱱᱟ, ᱟᱵᱚᱨᱮᱱ ᱮᱨᱟ ᱠᱚ ᱨᱮᱡ ᱮᱫ ᱵᱚᱱᱟ, ᱟᱵᱚᱨᱮᱱ ᱠᱩᱲᱤ ᱜᱤᱫᱽᱨᱟᱹ ᱪᱮᱛᱟᱱ ᱨᱮ ᱤᱭᱟᱹ ᱠᱚ ᱢᱮᱫ ᱪᱟᱞᱟᱜ ᱠᱟᱱ ᱛᱟᱠᱚᱣᱟ᱾ ᱱᱚᱣᱟ ᱟᱹᱰᱤ ᱢᱟᱨᱟᱝ ᱦᱩᱫᱤᱥ ᱨᱮᱱᱟᱜ ᱫᱤᱠ ᱠᱟᱱᱟ᱾ ᱛᱮᱦᱮᱧ ᱡᱩᱫᱤ ᱵᱟᱵᱚᱱ ᱢᱤᱫ ᱴᱷᱮᱡᱚᱜᱼᱟ, ᱛᱮᱦᱮᱧ ᱱᱚᱣᱟ ᱤᱧ ᱫᱚ ᱵᱟᱹᱧ ᱢᱮᱱᱫᱟ ᱜᱟᱹᱭ ᱵᱟᱛᱷᱟᱱ ᱨᱮᱜᱮ ᱦᱩᱭ ᱠᱟᱱᱟ, ᱠᱚᱭᱮᱠ ᱡᱟᱭᱜᱟ ᱱᱚᱝᱠᱟ ᱜᱷᱚᱴᱚᱱᱟ ᱜᱷᱟᱴᱟᱣ ᱦᱩᱭᱩᱜ ᱠᱟᱱᱟ᱾ ᱢᱚᱫᱷᱩᱯᱩᱨ ᱨᱮ ᱢᱤᱫᱴᱮᱱ ᱜᱷᱚᱴᱚᱱᱟ ᱜᱷᱟᱴᱟᱣ ᱮᱱᱟ, ᱚᱸᱰᱮ ᱟᱵᱚᱨᱮᱱ ᱜᱚᱜᱚ ᱦᱚᱲ ᱠᱚ ᱪᱟᱞᱟᱣ, ᱩᱱ ᱦᱤᱞᱳᱜ ᱢᱟ ᱵᱟᱵᱟ ᱦᱚᱲ ᱡᱚᱛᱚ ᱠᱚ ᱪᱟᱞᱟᱣ ᱪᱟᱵᱟᱣ ᱠᱟᱱᱟ ᱵᱟᱹᱨᱭᱟᱹᱛ, ᱥᱟᱱᱟᱢ ᱵᱟᱹᱨᱭᱟᱹᱛ ᱮᱠᱮᱱ ᱜᱚᱜᱚ ᱦᱚᱲ ᱠᱚ ᱛᱟᱦᱮᱸ ᱠᱟᱱᱟ, ᱞᱮᱠᱤᱱ ᱩᱱᱟᱹᱜ ᱪᱷᱩᱠ ᱩᱱᱠᱩ ᱜᱚᱜᱚ ᱦᱚᱲ, ᱩᱱᱟᱹᱜ ᱫᱟᱲᱮ ᱩᱱᱠᱩ ᱨᱮ, ᱯᱟᱭᱲᱟ ᱥᱟᱵ ᱠᱟᱛᱮ, ᱠᱟᱹᱭᱫᱟᱹ ᱥᱟᱵ ᱠᱟᱛᱮ, ᱴᱮᱸᱜᱚᱡ ᱥᱟᱵ ᱠᱟᱛᱮ, ᱠᱟᱛᱨᱚᱢ ᱥᱟᱵ ᱠᱟᱛᱮ ᱚᱱᱟ ᱡᱟᱭᱜᱟ ᱨᱮᱠᱚ ᱛᱤᱨ ᱠᱷᱟᱸᱡᱚᱭᱮᱱᱟ, ᱵᱟᱠᱚ ᱵᱚᱛᱚᱨ ᱞᱮᱱᱟ ᱟᱨ ᱚᱱᱟ ᱡᱟᱭᱜᱟ ᱠᱚ ᱵᱟᱧᱪᱟᱣ ᱠᱮᱫᱟ᱾ ᱛᱮᱦᱮᱧ ᱢᱟ ᱜᱟᱫᱮᱞ ᱜᱟᱫᱮᱞ ᱱᱚᱰᱮ ᱦᱚᱲ ᱯᱮᱨᱮᱡ ᱦᱮᱱᱟᱜ ᱵᱚᱱᱟ᱾ ᱟᱨ ᱛᱮᱦᱮᱧ ᱱᱩᱠᱩ ᱵᱟᱨ ᱜᱟᱱᱰᱟ ᱜᱟᱱ ᱱᱩᱠᱩ ᱪᱤᱞᱤ ᱠᱚ ᱢᱮᱛᱟᱜᱼᱟ? ᱵᱟᱨ ᱜᱟᱱᱰᱟ ᱩᱱᱠᱩ ᱮᱴᱟᱜ ᱯᱚᱨᱡᱟᱹ ᱥᱩᱞᱩᱡ ᱡᱩᱫᱤ ᱡᱟᱭᱜᱟ ᱵᱚᱱ ᱨᱮᱡ ᱦᱚᱪᱚ ᱠᱟᱱᱟ, ᱦᱚᱲ ᱵᱚᱱ ᱫᱟᱞ ᱦᱚᱪᱚ ᱠᱟᱱᱟ, ᱚᱠᱟ ᱨᱮᱵᱚᱱ ᱛᱟᱦᱮᱱᱟ? ᱱᱩᱠᱩ ᱢᱟ ᱟᱵᱚ ᱢᱟ ᱚᱱᱟ ᱛᱷᱟᱢᱟᱠᱩᱨ ᱠᱚ ᱜᱟᱥᱟᱣ ᱞᱮᱠᱟ ᱵᱚᱱ ᱜᱟᱥᱟᱣ ᱤᱭᱟᱹ ᱠᱮᱠᱚᱣᱟ, ᱵᱟᱠᱚ ᱢᱮᱱᱫᱟ ᱚᱱᱟ ᱤᱭᱟᱹ ᱞᱩᱯᱩᱜ ᱠᱮᱠᱚᱣᱟ, ᱞᱮᱠᱤᱱ ᱛᱮᱦᱮᱧ ᱫᱚ ᱵᱟᱝ ᱦᱩᱭ ᱞᱮᱱᱟ᱾ ᱛᱮᱦᱮᱧ ᱥᱤᱫᱚ ᱠᱟᱹᱱᱦᱩ ᱪᱟᱸᱫᱽ ᱵᱷᱟᱭᱨᱚ ᱯᱷᱩᱞᱳ ᱡᱷᱟᱱᱚ ᱠᱚ ᱟᱥᱛᱮ ᱠᱚ ᱟᱹᱭᱠᱟᱹᱣ ᱫᱟ, ᱪᱚᱴ ᱠᱷᱚᱱ ᱩᱱᱠᱩ ᱟᱛᱢᱟᱭ ᱟᱵᱚᱭ ᱠᱚᱭᱚᱜ ᱠᱟᱜ ᱵᱚᱱᱟ, ᱟᱵᱚᱨᱮᱱ ᱤᱧ ᱨᱮᱱ ᱯᱨᱚᱡᱟ ᱚᱠᱟ ᱞᱮᱠᱟ ᱥᱛᱷᱤᱛᱤ ᱨᱮ ᱛᱮᱦᱮᱧ ᱵᱟᱹᱜᱤ ᱦᱚᱴᱚ ᱠᱟᱜ ᱠᱚ ᱛᱟᱦᱮᱱᱟ᱾ ᱛᱮᱦᱮᱧ ᱢᱟᱭᱟᱝ ᱜᱟᱰᱟ ᱠᱚ ᱮᱱᱟᱱ ᱨᱮ ᱢᱟᱹᱡᱷᱤ ᱵᱟᱵᱟᱭ ᱨᱚᱲ ᱠᱮᱫᱟ, ᱡᱮ ᱛᱮᱦᱮᱧ ᱱᱚᱣᱟ CNT SPT act ᱵᱮᱱᱟᱣ ᱠᱟᱱ ᱠᱷᱟᱱ ᱫᱚ ᱩᱱᱠᱤᱱᱟᱜ ᱟᱵᱚ ᱦᱟᱡᱟᱨ ᱦᱟᱡᱟᱨ ᱟᱵᱚᱨᱮᱱ ᱡᱟᱭ ᱫᱟᱫᱟ ᱛᱟᱠᱚᱣᱟᱜ, ᱩᱱᱠᱩ ᱤᱝᱨᱮᱡᱽ ᱥᱮᱫ ᱜᱩᱞᱤ ᱠᱚ ᱡᱚᱢ ᱠᱟᱜᱼᱟ, ᱟᱨ ᱩᱱᱠᱩ ᱜᱟᱝᱜᱟ ᱜᱟᱰᱟ, ᱢᱟᱭᱟᱝ ᱜᱟᱰᱟ ᱟᱹᱛᱩ ᱞᱮᱱᱟ, ᱩᱱᱠᱩᱣᱟᱜ ᱦᱟᱥᱟ ᱡᱟᱭᱜᱟ ᱠᱟᱱᱟ᱾ ᱟᱨ ᱚᱸᱰᱮ ᱦᱚᱸ ᱡᱩᱫᱤ ᱱᱚᱝᱠᱟ ᱵᱚᱱ ᱫᱟᱞ ᱦᱚᱪᱚᱜᱼᱟ, ᱪᱟᱞᱟᱜ ᱟᱵᱚᱱ ᱚᱠᱟ? ᱟᱞᱮ ᱱᱚᱰᱮ ᱞᱟᱹᱜᱤᱫ ᱛᱮ ᱡᱷᱟᱢ ᱡᱷᱟᱢ ᱜᱚᱴᱟ ᱫᱩᱢᱠᱟᱹ ᱠᱚᱞᱮᱡᱽ ᱨᱮ ᱠᱚᱲᱟ ᱠᱩᱲᱤ, ᱟᱯᱮ ᱠᱚ ᱜᱤᱫᱽᱨᱟᱹ ᱯᱤᱫᱽᱨᱟᱹ ᱥᱟᱱᱟᱢ ᱞᱮ ᱩᱰᱩᱠ ᱮᱱᱟ᱾ 5 ᱫᱚ ᱪᱮᱫ 7-7 ᱜᱷᱚᱱᱴᱟ ᱫᱟᱜ ᱦᱚᱸ ᱫᱟᱜ᱾ ᱡᱷᱮᱯᱮᱨ ᱯᱮᱨᱮ ᱩᱱᱟᱹᱜ ᱟᱸᱴ ᱦᱩᱰᱩᱨ ᱮᱫ ᱛᱟᱦᱮᱱᱟ, ᱵᱤᱡᱽᱞᱤ ᱮᱫ ᱛᱟᱦᱮᱱᱟ, ᱩᱱᱠᱩ ᱠᱩᱲᱤ ᱜᱤᱫᱽᱨᱟᱹ ᱪᱮᱛᱟᱱ ᱨᱮ ᱩᱱᱟᱹᱜ ᱟᱸᱴ ᱥᱮᱸᱜᱮᱞ ᱞᱟᱜᱟᱣ ᱠᱟᱱᱟ, ᱢᱤᱫᱴᱮᱱ ᱠᱩᱲᱤ ᱜᱤᱫᱽᱨᱟᱹ ᱵᱟᱠᱚ ᱞᱟᱲᱟᱜ ᱠᱟᱱ ᱛᱟᱦᱮᱱᱟ᱾ ᱛᱤᱦᱤᱧ ᱫᱷᱟᱹᱵᱤᱡ ᱡᱩᱫᱤ ᱛᱤᱱ ᱫᱷᱟᱹᱵᱤᱡ ᱟᱢᱟᱜ ᱦᱚᱲᱢᱚ ᱨᱮ ᱥᱮᱸᱜᱮᱞ ᱵᱟᱝ ᱞᱟᱜᱟᱜᱼᱟ, ᱟᱢᱟᱜ ᱦᱟᱥᱟ ᱡᱟᱭᱜᱟ ᱞᱟᱹᱜᱤᱫ, ᱟᱢᱟᱜ ᱡᱟᱹᱛ ᱞᱟᱹᱜᱤᱫ, ᱛᱚᱵ ᱛᱚᱠ ᱟᱵᱚ ᱱᱚᱝᱠᱟ ᱠᱚ ᱫᱟᱞ ᱵᱚᱱᱟ, ᱱᱚᱝᱠᱟ ᱠᱚ ᱧᱮᱞ ᱥᱟᱹᱲᱤ ᱪᱟᱵᱟ ᱵᱚᱱᱟ᱾ ᱛᱮᱦᱮᱧ ᱡᱩᱫᱤ ᱩᱱᱠᱩ ᱚᱠᱟ ᱠᱚ ᱞᱟᱹᱭᱫᱟ, ᱚᱱᱟ ᱨᱮ ᱤᱭᱟᱹ ᱠᱟᱛᱮ, ᱚᱱᱟ ᱢᱤᱫ ᱫᱷᱟᱣ ᱥᱮᱛᱟᱜ ᱨᱮᱠᱚ ᱞᱟᱹᱲᱦᱟᱹᱭᱱᱟ, ᱥᱮ ᱵᱟᱝ? ᱥᱮᱛᱟᱜ ᱨᱮᱠᱚ ᱞᱟᱹᱲᱦᱟᱹᱭᱱᱟ, ᱟᱨᱦᱚᱸ ᱚᱠᱚᱭᱴᱟᱜ ᱪᱚ ᱢᱤᱫᱴᱮᱱ ᱦᱮᱡ ᱮᱱ ᱛᱟᱠᱚᱣᱟ, ᱜᱟᱫᱟᱨ ᱜᱟᱫᱟᱨ ᱥᱟᱱᱟᱢ ᱠᱚ ᱦᱮᱡ ᱮᱱᱟ, ᱟᱨ ᱛᱟᱭᱱᱚᱢ ᱛᱮ ᱩᱱᱠᱩ ᱡᱚᱛᱚ ᱦᱚᱲ ᱠᱚ ᱫᱟᱞ ᱠᱮᱫ ᱠᱚᱣᱟ᱾ ᱡᱩᱫᱤ ᱟᱯᱮ ᱚᱸᱰᱮ ᱠᱷᱚᱱ ᱟᱜᱼᱥᱟᱨ ᱥᱩᱨ ᱠᱟᱛᱮ ᱢᱤᱫ ᱫᱤᱱ ᱵᱚᱱ ᱩᱰᱩᱠ ᱞᱮᱱᱠᱷᱟᱱ ᱢᱤᱫᱴᱮᱱ ᱠᱚ ᱛᱟᱦᱮᱱᱟ? ᱵᱟᱠᱚ ᱛᱟᱦᱮᱱᱟ᱾ ᱛᱮᱦᱮᱧ ᱫᱚ ᱥᱤᱭᱟᱢ ᱫᱮᱵ ᱦᱮᱢᱵᱨᱚᱢ ᱫᱚ ᱱᱚᱣᱟ ᱠᱚ ᱢᱮᱛᱟᱭ ᱠᱟᱱᱟ, ᱩᱱᱤ ᱢᱩᱰᱟᱹ ᱠᱚ ᱢᱮᱛᱟᱭ ᱠᱟᱱᱟ ᱡᱮ ᱯᱟᱹᱠᱩᱲ ᱡᱮᱞᱟᱭ ᱪᱟᱞᱟᱜ ᱠᱟᱱᱟ, ᱚᱸᱰᱮ ᱫᱚ ᱚᱥᱟᱢᱟᱡᱤᱠ ᱛᱚᱛᱛᱚ ᱢᱮᱱ ᱠᱟᱛᱮ, ᱡᱮ ᱚᱸᱰᱮᱱᱟᱜ ᱢᱚᱦᱚᱞ ᱠᱷᱟᱨᱟᱯ ᱵᱟᱹᱲᱤᱡ ᱞᱟᱹᱜᱤᱫ᱾ ᱛᱮᱦᱮᱧ ᱡᱩᱫᱤ ᱤᱧ ᱡᱟᱹᱛ ᱫᱷᱚᱨᱚᱢ ᱵᱟᱝ ᱛᱟᱦᱮᱱ ᱛᱤᱧᱟ, ᱦᱟᱥᱟ ᱡᱟᱭᱜᱟ ᱵᱟᱝ ᱛᱟᱦᱮᱱ ᱛᱤᱧᱟ, ᱛᱮᱦᱮᱧ ᱫᱚ ᱦᱚᱲ ᱧᱩᱛᱩᱢ ᱛᱮᱧ ᱟᱹᱠᱷᱨᱤᱧ ᱠᱟᱱᱟ, ᱡᱩᱫᱤ ᱤᱧ ᱦᱚᱲ ᱦᱚᱯᱚᱱ ᱵᱟᱧᱪᱟᱣ ᱞᱟᱹᱜᱤᱫ ᱵᱟᱹᱧ ᱪᱟᱞᱟᱜᱼᱟ, ᱛᱚᱵᱮᱧ ᱪᱟᱞᱟᱜ ᱚᱠᱟᱛᱮ? ᱛᱮᱦᱮᱧ ᱡᱩᱫᱤ ᱟᱢ ᱡᱟᱦᱟᱸ ᱴᱷᱮᱱ ᱨᱩᱣᱟᱹᱜ ᱟᱢ, ᱦᱟᱹᱥᱩᱜ ᱟᱢ, ᱡᱟᱦᱟᱱᱟᱜ ᱢᱩᱥᱠᱤᱞ ᱨᱮᱢ ᱯᱟᱲᱟᱜ ᱟᱢ, ᱪᱟᱞᱟᱜ ᱟᱢ ᱚᱠᱚᱭ ᱴᱷᱮᱱ? ᱯᱟᱹᱦᱤᱞ ᱛᱚ ᱟᱯᱱᱟᱨ ᱦᱚᱲ ᱴᱷᱮᱱ ᱜᱮᱢ ᱪᱟᱞᱟᱜᱼᱟ᱾ ᱥᱮ ᱚᱠᱟ ᱨᱮᱵᱚᱱ ᱪᱟᱞᱟᱜᱼᱟ? ᱦᱮᱸ? ᱥᱮ ᱟᱯᱮ ᱵᱟᱜᱟᱱ ᱥᱮ ᱥᱟᱹᱞᱟᱹᱭ ᱵᱟᱹᱱᱩᱜᱼᱟ, ᱥᱮ ᱵᱩᱞᱩᱝ ᱵᱟᱹᱱᱩᱜᱼᱟ, ᱥᱮ ᱥᱟᱥᱟᱝ ᱵᱟᱹᱱᱩᱜᱼᱟ, ᱚᱠᱚᱭ ᱴᱷᱮᱱ ᱪᱟᱞᱟᱜᱼᱟ ᱚᱠᱚᱭ? ᱯᱟᱹᱦᱤᱞ ᱟᱯᱱᱟᱨ ᱦᱚᱲ ᱴᱷᱮᱱ ᱪᱟᱞᱟᱜᱼᱟ ᱥᱮ ᱵᱟᱝ? ᱛᱮᱦᱮᱧ ᱩᱱᱤ ᱦᱚᱲ ᱡᱩᱫᱤ ᱵᱟᱢ ᱛᱤᱸᱜᱩ ᱠᱮᱴᱮᱡ ᱠᱷᱟᱱ ᱜᱟᱯᱟ ᱚᱠᱚᱭ ᱴᱷᱮᱱ ᱪᱟᱞᱟᱜ ᱟᱢ ᱫᱚ? ᱮᱱᱟᱱ ᱨᱮ ᱢᱤᱫᱴᱮᱱ ᱵᱟᱹᱵᱩ ᱠᱚᱲᱟ ᱚᱠᱚᱭ ᱢᱮᱱ ᱠᱮᱫᱟ, ᱟᱞᱮ ᱟᱹᱛᱩ ᱨᱮ ᱚᱠᱚᱭ ᱠᱚ ᱤᱭᱟᱹ ᱟᱠᱟᱫ ᱛᱟᱦᱮᱱᱟ, ᱩᱱᱤ ᱠᱚ ᱢᱮᱛᱟᱭ ᱠᱟᱱᱟ, "ᱪᱮᱫ ᱞᱟᱹᱜᱤᱫ ᱞᱮ ᱮᱢᱟ? ᱯᱚᱭᱥᱟ ᱞᱮ ᱮᱢ ᱠᱟᱜ ᱢᱮᱭᱟ᱾" ᱥᱟᱹᱨᱤ ᱠᱟᱛᱷᱟ ᱠᱟᱱᱟ ᱦᱳᱭ᱾ ᱟᱫᱚ ᱚᱱᱟ ᱤᱭᱟᱹᱛᱮᱧ ᱢᱮᱱᱟ, ᱛᱮᱦᱮᱧ ᱯᱚᱨᱤᱥᱛᱷᱤᱛᱤ ᱟᱹᱰᱤ ᱟᱸᱴ ᱵᱚᱫᱚᱞ ᱠᱟᱱᱟ᱾ ᱟᱨ ᱮᱠᱮᱱ ᱱᱩᱭ ᱢᱟᱹᱡᱷᱤ ᱦᱟᱲᱟᱢ ᱮᱥᱠᱟᱨ ᱫᱚ ᱵᱟᱹᱧ ᱫᱳᱥᱮ ᱠᱟᱱᱟ ᱤᱧ ᱫᱚ, ᱡᱚᱛᱚ ᱫᱤᱥᱚᱢ ᱨᱮᱱ ᱢᱟᱹᱡᱷᱤ ᱦᱟᱲᱟᱢ ᱵᱟᱵᱟ ᱴᱷᱮᱱ ᱱᱤᱭᱟᱹ ᱜᱤᱧ ᱢᱮᱱᱟ, ᱡᱚᱛᱚ ᱠᱚᱲᱟ ᱠᱩᱲᱤ ᱴᱷᱮᱱ ᱤᱧ ᱢᱮᱱᱟ ᱡᱮ ᱛᱮᱦᱮᱧ ᱥᱚᱢᱚᱭ ᱡᱟᱦᱟᱱᱟᱜ ᱜᱮ ᱪᱤᱠᱟᱹᱭ ᱯᱮ, ᱡᱟᱦᱟᱸ ᱴᱷᱮᱱ ᱜᱮ ᱟᱯᱮ ᱪᱮᱫ ᱯᱮ ᱨᱟᱡᱽᱱᱤᱛᱤ ᱯᱮ ᱪᱤᱠᱟᱹᱭ ᱯᱮ, ᱠᱳᱭ ᱟᱯᱚᱛᱛᱤ ᱵᱟᱹᱱᱩᱜᱼᱟ, ᱞᱮᱠᱤᱱ ᱯᱟᱹᱦᱤᱞ ᱵᱟᱹᱵᱩ ᱡᱟᱹᱛ ᱟᱨ ᱡᱩᱫᱤ ᱦᱟᱥᱟ ᱵᱟᱝ ᱛᱟᱦᱮᱱ ᱛᱟᱢᱟ, ᱛᱚᱢ ᱪᱟᱵᱟᱭᱮᱱᱟ ᱦᱚᱲ᱾ ᱪᱟᱵᱟᱭᱮᱱᱟᱢ᱾ ᱦᱚᱲ ᱫᱚ ᱡᱟᱹᱛ ᱞᱟᱹᱜᱤᱫ ᱟᱨ ᱦᱟᱥᱟ ᱞᱟᱹᱜᱤᱫ ᱠᱚ ᱞᱟᱹᱲᱦᱟᱹᱭᱟ, ᱟᱨ ᱟᱵᱚ ᱫᱚ ᱡᱟᱹᱛ ᱟᱨ ᱦᱟᱥᱟ ᱞᱟᱹᱜᱤᱫ ᱵᱚᱱ ᱫᱟᱹᱲ ᱪᱟᱵᱟᱜᱼᱟ᱾ ᱮᱱᱟᱱ ᱨᱮ ᱟᱭᱢᱟ ᱦᱚᱲ ᱠᱚ ᱢᱮᱛᱟᱜ ᱠᱟᱱᱟ ᱵᱚᱞᱮ, ᱡᱟᱦᱟᱸᱭ ᱠᱚ ᱫᱟᱞᱮ ᱠᱟᱱ ᱠᱷᱟᱱ ᱪᱮᱫ ᱮᱢ ᱢᱮᱱᱟ? ᱪᱮᱫ ᱪᱚᱭ ᱜᱟᱹᱞᱛᱤ ᱜᱮ, ᱦᱟᱺᱰᱤ ᱧᱩ ᱠᱟᱫ ᱛᱟᱦᱮᱱᱟ ᱯᱟᱥᱮ, ᱚᱱᱟ ᱛᱮᱜᱮ ᱠᱚ ᱫᱟᱞᱮ ᱠᱟᱱᱟ᱾ ᱞᱮᱠᱤᱱ ᱱᱚᱣᱟ ᱫᱚ ᱵᱟᱢ ᱢᱮᱱᱟ, ᱯᱟᱹᱦᱤᱞ ᱩᱱᱤᱧ ᱵᱟᱧᱪᱟᱣ ᱞᱟᱦᱟᱭᱟ, ᱡᱩᱫᱤ ᱠᱚ ᱫᱟᱞᱮ ᱠᱟᱱ ᱠᱷᱟᱱ ᱩᱱᱤᱧ ᱵᱟᱧᱪᱟᱣ ᱞᱟᱦᱟᱭᱟ, ᱚᱸᱰᱮ ᱡᱟᱦᱟᱱᱟᱜ ᱠᱟᱱ ᱠᱷᱟᱱ ᱵᱚᱱ ᱜᱟᱞᱢᱟᱨᱟᱣᱟ᱾ ᱡᱩᱫᱤ ᱜᱟᱹᱞᱛᱤ ᱠᱟᱜ ᱜᱮᱭᱟ, ᱢᱟᱱᱟᱣ ᱦᱚᱛᱮ ᱛᱮ ᱜᱟᱹᱞᱛᱤ, ᱪᱟᱸᱫᱳᱭ ᱜᱟᱹᱞᱛᱤᱭᱮᱫᱟ ᱥᱮ ᱵᱟᱝ? ᱦᱮᱸ? ᱪᱟᱸᱫᱳᱭ ᱜᱟᱹᱞᱛᱤᱭᱮᱫᱟ ᱥᱮ ᱵᱟᱭ ᱜᱟᱹᱞᱛᱤᱭᱮᱫᱟ? ᱚᱠᱚᱭ ᱫᱚ ᱢᱮᱫ ᱵᱟᱭ ᱮᱢᱟ ᱵᱚᱱᱟ, ᱚᱠᱚᱭ ᱫᱚ ᱛᱤ ᱡᱟᱸᱜᱟ ᱢᱚᱡᱽ ᱛᱮ ᱵᱟᱭ ᱮᱢᱟ ᱵᱚᱱᱟ, ᱜᱟᱹᱞᱛᱤᱭᱮᱫᱟᱭ ᱥᱮ ᱵᱟᱭ ᱜᱟᱹᱞᱛᱤᱭᱮᱫᱟ? ᱢᱟᱱᱟᱣ ᱦᱚᱛᱮ ᱛᱮ ᱜᱟᱹᱞᱛᱤ ᱵᱟᱝ ᱦᱩᱭᱩᱜᱼᱟ? ᱦᱩᱭᱩᱜ ᱜᱮᱭᱟ᱾ ᱟᱫᱚ ᱤᱥᱠᱟ ᱢᱚᱛᱞᱚᱵ ᱫᱚ ᱵᱟᱝ ᱠᱟᱱᱟ ᱵᱚᱞᱮ ᱜᱟᱹᱞᱛᱤ ᱠᱟᱛᱮ ᱩᱱᱤ ᱫᱚᱢ ᱫᱟᱞ ᱜᱚᱡᱮᱭᱟ᱾ ᱟᱫᱚ ᱚᱱᱟ ᱤᱭᱟᱹᱛᱮ ᱛᱮᱦᱮᱧᱟᱜ ᱟᱵᱚᱣᱟᱜ ᱦᱟᱥᱟ ᱡᱟᱭᱜᱟ ᱟᱨ ᱟᱵᱚ ᱡᱟᱹᱛᱤ ᱞᱟᱹᱜᱤᱫ ᱛᱮ ᱛᱮᱦᱮᱧ ᱛᱤᱱᱟᱹᱜ ᱡᱟᱦᱟᱸᱭ ᱠᱚᱠᱚ ᱦᱤᱡᱩᱜᱼᱟ, ᱨᱚᱲ ᱠᱚ ᱵᱚᱞᱮ ᱱᱩᱭ ᱫᱚ ᱠᱟᱱᱟᱭ, ᱥᱭᱟᱢ ᱫᱚ ᱱᱚᱝᱠᱟ ᱞᱟᱹᱜᱤᱫ ᱦᱮᱡ ᱠᱟᱱᱟ, ᱱᱚᱰᱮᱱ ᱠᱚ ᱦᱚᱲ ᱩᱥᱠᱟᱹᱣ ᱠᱚ ᱞᱟᱹᱜᱤᱫ, ᱞᱟᱹᱲᱦᱟᱹᱭ ᱦᱚᱪᱚ ᱠᱚ ᱞᱟᱹᱜᱤᱫ᱾ ᱪᱮᱠᱟᱭ ᱞᱟᱹᱜᱤᱫ ᱞᱟᱹᱲᱦᱟᱹᱭ ᱦᱚᱪᱚ ᱠᱚᱣᱟ? ᱟᱨ ᱪᱮᱠᱟᱭ ᱞᱟᱹᱜᱤᱫ ᱵᱟᱠᱚ ᱞᱟᱹᱲᱦᱟᱹᱭᱟ? ᱚᱠᱚᱭᱟᱜ ᱦᱟᱥᱟ ᱡᱟᱭᱜᱟ ᱨᱮ ᱫᱟᱭᱟ ᱫᱩᱞᱟᱹᱲ ᱵᱟᱹᱱᱩᱜ ᱛᱟᱭᱟ? ᱚᱠᱚᱭᱟᱜ ᱡᱟᱹᱛᱤ ᱫᱷᱚᱨᱚᱢ ᱞᱟᱹᱜᱤᱫ ᱫᱩᱞᱟᱹᱲ ᱵᱟᱹᱱᱩᱜ ᱛᱟᱭᱟ? ᱛᱮᱦᱮᱧ ᱡᱩᱫᱤ ᱟᱞᱮ ᱠᱚ ᱚᱞᱚᱜ ᱯᱟᱲᱦᱟᱣ ᱦᱚᱪᱚ ᱠᱟᱜ ᱞᱮ, ᱛᱮᱦᱮᱧ ᱜᱚᱜᱚ ᱵᱟᱵᱟ ᱫᱚ ᱛᱤᱱᱟᱹᱜ ᱠᱚᱥᱴᱚ ᱠᱟᱛᱮ ᱠᱤᱱ ᱯᱟᱲᱦᱟᱣ ᱠᱮᱫᱟ, ᱭᱟ ᱛᱚ ᱜᱚᱢᱠᱮ ᱡᱟᱦᱟᱸ ᱴᱷᱮᱱ ᱦᱚᱲ ᱴᱷᱮᱱ ᱠᱟᱹᱢᱤ ᱠᱤᱱ ᱪᱟᱞᱟᱣ ᱠᱟᱱᱟ, ᱦᱟᱥᱟ ᱠᱤᱱ ᱞᱟᱣ ᱠᱟᱜᱼᱟ, ᱭᱟ ᱪᱟᱹᱣᱠᱟᱹ ᱦᱟᱥᱟ ᱠᱤᱱ ᱞᱟᱣ ᱠᱟᱜᱼᱟ, ᱭᱟ ᱛᱚ ᱵᱟᱡᱟᱨ ᱠᱟᱹᱢᱤ ᱠᱤᱱ ᱪᱟᱞᱟᱣ ᱠᱟᱱᱟ, ᱱᱚᱣᱟ ᱤᱭᱟᱹ ᱛᱮᱜᱮ ᱠᱤᱱ ᱯᱟᱲᱦᱟᱣ ᱦᱚᱪᱚ ᱠᱮᱫᱟ, ᱛᱟᱠᱤ ᱡᱮ ᱵᱟᱹᱵᱩᱭ ᱯᱟᱲᱦᱟᱣ ᱞᱮᱱᱠᱷᱟᱱ ᱜᱟᱯᱟ ᱨᱮᱱᱟᱜ ᱟᱵᱚᱣᱟᱜ ᱦᱚᱲ ᱪᱮᱛᱟᱱ ᱨᱮ ᱚᱠᱟ ᱚᱛᱛᱟᱪᱟᱨ ᱦᱩᱭᱩᱜ ᱠᱟᱱ, ᱦᱚᱲ ᱦᱟᱥᱟ ᱡᱟᱭᱜᱟ ᱪᱮᱛᱟᱱ ᱨᱮ ᱚᱠᱟ ᱚᱛᱛᱟᱪᱟᱨ ᱦᱩᱭᱩᱜ ᱠᱟᱱ, ᱚᱠᱟ ᱫᱚ ᱟᱵᱚ ᱦᱚᱲᱟᱜ ᱜᱮ ᱚᱫᱷᱤᱠᱟᱨ ᱢᱮᱱᱟᱜ, ᱚᱱᱟ ᱠᱚ ᱠᱟᱛᱷᱟ ᱡᱮᱢᱚᱱ ᱧᱮᱞ ᱴᱷᱤᱠ ᱫᱟᱲᱮᱭᱟᱜ᱾ ᱟᱨ ᱡᱩᱫᱤ ᱛᱮᱦᱮᱧ ᱤᱧ ᱦᱚᱸ ᱡᱩᱫᱤ ᱱᱚᱣᱟ ᱠᱟᱛᱷᱟ ᱨᱮᱜᱤᱧ ᱛᱟᱦᱮᱱᱟ ᱵᱚᱞᱮ ᱵᱟᱝ, ᱩᱱᱠᱩ ᱨᱮᱱ ᱡᱮᱥᱮ ᱱᱤᱛᱚᱜ ᱟᱭᱢᱟ ᱦᱚᱲ ᱠᱚ ᱢᱮᱱ ᱠᱮᱫᱟ ᱡᱮ ᱩᱱᱠᱩ ᱫᱚ ᱟᱵᱚᱨᱮᱱ ᱱᱮᱛᱟ ᱠᱚ ᱢᱮᱱᱫᱟ ᱵᱚᱞᱮ ᱤᱧ ᱫᱚ ᱩᱱᱠᱩ ᱵᱷᱳᱴ ᱵᱮᱝᱠ ᱠᱟᱱ ᱛᱤᱧᱟ ᱠᱚ᱾ ᱛᱮᱦᱮᱧ ᱡᱩᱫᱤ ᱤᱧ ᱢᱮᱱᱮᱫᱟ, ᱡᱩᱫᱤ ᱡᱟᱦᱟᱸᱭ ᱦᱚᱲ ᱠᱚ ᱢᱮᱱᱫᱟ ᱤᱧ ᱫᱚ ᱩᱱᱠᱩ ᱨᱮᱱ ᱵᱷᱳᱴ ᱵᱮᱝᱠ ᱠᱟᱱ ᱛᱟᱢᱟ ᱠᱚ, ᱛᱮᱦᱮᱧ ᱡᱩᱫᱤ ᱟᱢ ᱦᱚᱲ ᱵᱟᱢ ᱛᱟᱦᱮᱱ ᱠᱷᱟᱡ, ᱵᱟᱝ ᱫᱚ ᱢᱩᱠᱷᱤᱭᱟᱹᱢ ᱛᱟᱦᱮᱸ ᱠᱚᱜᱼᱟ, ᱵᱟᱝ ᱫᱚ ᱡᱮᱞᱟ ᱯᱚᱨᱤᱥᱚᱫᱮᱢ ᱛᱟᱦᱮᱸ ᱠᱚᱜᱼᱟ, ᱵᱟᱝ ᱫᱚ ᱱᱚᱰᱮ ᱵᱤᱫᱷᱟᱭᱚᱠᱮᱢ ᱛᱟᱦᱮᱸ ᱠᱚᱜᱼᱟ, ᱵᱟᱝ ᱫᱚ ᱱᱚᱰᱮ ᱢᱚᱱᱛᱨᱤᱢ ᱛᱟᱦᱮᱸ ᱠᱚᱜᱼᱟ᱾ ᱛᱟᱦᱮᱸ ᱠᱚᱜᱼᱟᱭ? ᱪᱮᱫᱟᱜ ᱡᱮ ᱱᱚᱰᱮ ᱢᱟ ᱨᱤᱡᱟᱨᱵᱷᱮᱥᱚᱱ ᱥᱤᱴ ᱠᱟᱱ ᱛᱟᱵᱚᱱᱟ, ᱦᱚᱲ ᱜᱮ ᱞᱟᱹᱲᱦᱟᱹᱭ ᱫᱟᱲᱮᱭᱟᱜᱼᱟ, ᱡᱟᱦᱟᱸᱭ ᱜᱮ ᱞᱟᱹᱲᱦᱟᱹᱭ, ᱡᱟᱦᱟᱸᱭ ᱜᱚᱜᱚ ᱦᱚᱲᱮ ᱞᱟᱹᱲᱦᱟᱹᱭ, ᱡᱟᱦᱟᱸᱭ ᱵᱟᱵᱟ ᱦᱚᱲᱮ ᱞᱟᱹᱲᱦᱟᱹᱭ, ᱦᱚᱲ ᱜᱮ ᱞᱟᱹᱲᱦᱟᱹᱭᱟ᱾ ᱛᱚᱵᱮ ᱫᱚ ᱯᱷᱤᱨ ᱟᱢ ᱫᱚ ᱪᱤᱠᱟᱹᱛᱮᱢ ᱢᱮᱱᱫᱟ ᱵᱚᱞᱮ ᱤᱧ ᱫᱚ ᱩᱱᱠᱩ ᱥᱮᱡᱚᱜ ᱟᱹᱧ? ᱚᱱᱟ ᱤᱭᱟᱹᱛᱮᱧ ᱢᱮᱱᱟ, ᱯᱟᱹᱦᱤᱞ ᱫᱚ ᱟᱢᱟᱜ ᱡᱟᱹᱛ ᱟᱨ ᱟᱢᱟᱜ ᱦᱟᱥᱟ ᱵᱟᱢ ᱵᱟᱧᱪᱟᱣ ᱫᱟᱲᱮᱭᱟᱜ ᱠᱷᱟᱱ ᱛᱤᱥ ᱦᱚᱸ ᱟᱢ ᱫᱚ ᱵᱟᱢ ᱵᱟᱧᱪᱟᱣ, ᱥᱚᱢᱟᱡᱽ ᱞᱟᱹᱜᱤᱫ ᱫᱚ ᱵᱟᱢ ᱵᱷᱟᱹᱞᱟᱹᱭ ᱫᱟᱲᱮᱭᱟᱜᱼᱟ᱾ ᱟᱫᱚ ᱚᱱᱟ ᱤᱭᱟᱹᱛᱮ ᱛᱮᱦᱮᱧ ᱥᱚᱢᱚᱭ ᱢᱮᱱᱟᱜᱼᱟ ᱟᱵᱚ ᱛᱟᱞᱟᱨᱮ, ᱥᱚᱢᱚᱭ ᱛᱟᱦᱮᱸ ᱥᱚᱢᱚᱭ ᱨᱮ ᱛᱤᱱᱟᱹᱜ ᱜᱟᱱ ᱯᱟᱹᱴᱷᱩᱣᱟᱹ ᱠᱚᱲᱟ ᱠᱚ ᱢᱮᱱᱟᱜ ᱛᱟᱵᱚᱱ ᱯᱮᱭᱟ, ᱪᱮᱫ ᱞᱮᱠᱟ ᱱᱚᱰᱮ ᱚᱱᱟ ᱜᱷᱚᱴᱚᱱᱟ ᱜᱷᱟᱴᱟᱣ ᱞᱮᱱᱟ, ᱪᱮᱫ ᱞᱮᱠᱟ ᱯᱟᱹᱠᱩᱲ ᱠᱚᱞᱮᱡᱽ ᱨᱮ ᱜᱷᱚᱴᱚᱱᱟ ᱜᱷᱟᱴᱟᱣ ᱮᱱᱟ, ᱛᱩᱨᱟᱹᱛ ᱠᱮ ᱛᱩᱨᱟᱹᱛ ᱦᱟᱨ ᱡᱟᱭᱜᱟ ᱛᱚ ᱱᱤᱛᱚᱜ ᱥᱳᱥᱟᱞ ᱢᱤᱰᱤᱭᱟ ᱡᱟᱢᱟᱱᱟ ᱠᱟᱱᱟ ᱵᱟᱹᱵᱩ, ᱵᱟᱝ ᱫᱚ ᱟᱢ ᱯᱟᱹᱠᱩᱲ ᱡᱤᱞᱟᱹ ᱨᱮ ᱪᱟᱞᱟᱣ ᱠᱟᱛᱮ ᱫᱷᱟᱨᱱᱟ ᱦᱩᱭᱩᱜ ᱛᱟᱢᱟ, ᱵᱟᱝ ᱫᱚ ᱟᱢ ᱞᱤᱴᱤᱯᱟᱲᱟ ᱨᱮ ᱥᱮᱱ ᱠᱟᱛᱮ ᱫᱷᱟᱨᱱᱟ ᱦᱩᱭᱩᱜ ᱛᱟᱢᱟ, ᱵᱟᱝ ᱫᱚ ᱟᱢᱲᱟ ᱯᱟᱲᱟ ᱥᱮᱱ ᱠᱟᱛᱮ ᱫᱷᱟᱨᱱᱟ ᱦᱩᱭᱩᱜ ᱛᱟᱢᱟ, ᱵᱟᱝ ᱫᱚ ᱢᱚᱦᱮᱥᱯᱩᱨ ᱥᱮᱱ ᱠᱟᱛᱮ᱾ ᱦᱟᱨ ᱟᱛᱳ ᱨᱮ ᱡᱩᱫᱤ ᱟᱵᱚᱨᱮᱱ ᱱᱩᱱᱟᱹᱜ ᱵᱚᱞ ᱜᱟᱛᱮ ᱠᱚᱲᱟ ᱦᱮᱱᱟᱜ ᱵᱚᱱᱟ, ᱚᱞᱚᱜ ᱯᱟᱲᱦᱟᱜ ᱠᱚᱲᱟ ᱢᱮᱱᱟᱜ ᱵᱚᱱᱟ, ᱡᱩᱫᱤ ᱩᱰᱩᱠ ᱠᱟᱛᱮ ᱴᱟᱲᱟ ᱴᱟᱺᱰᱤ ᱨᱮᱵᱚᱱ ᱡᱟᱣᱨᱟ ᱠᱟᱛᱮ ᱢᱤᱫᱴᱮᱱ ᱱᱤᱭᱟᱹ ᱠᱟᱛᱷᱟ ᱵᱚᱱ ᱤᱭᱟᱹ ᱠᱮᱭᱟ ᱟᱨ ᱚᱱᱟ ᱥᱳᱥᱟᱞ ᱢᱤᱰᱤᱭᱟ ᱡᱟᱢᱟᱱᱟ ᱨᱮ ᱱᱚᱣᱟ ᱵᱚᱱ ᱯᱳᱥᱴ ᱞᱮᱠᱷᱟᱱ ᱥᱚᱨᱠᱟᱨ ᱟᱡ ᱛᱮᱜᱮ ᱵᱤᱞᱵᱤᱞᱚᱜᱼᱟ᱾ ᱯᱩᱨᱟᱹ ᱫᱤᱥᱚᱢ ᱨᱮᱱ ᱦᱚᱲ ᱠᱚ ᱧᱮᱞᱟ, ᱛᱤᱥ ᱫᱤᱥᱚᱢ ᱨᱮ ᱥᱮᱸᱜᱮᱞ ᱞᱟᱜᱟᱣ ᱮᱱᱟ᱾ ᱡᱟᱹᱨᱩᱲ ᱫᱚ ᱵᱟᱝ ᱠᱟᱱᱟ ᱡᱮ ᱛᱮᱦᱮᱧ ᱤᱧᱮ ᱫᱟᱞ ᱠᱮᱫᱤᱧᱟ, ᱤᱧ ᱫᱟᱞ ᱨᱩᱣᱟᱹᱲ ᱠᱮᱫᱮᱭᱟ᱾ ᱞᱟᱹᱲᱦᱟᱹᱭ ᱨᱮᱱᱟᱜ ᱛᱟᱹᱨᱤᱠᱟ ᱦᱚᱸ ᱢᱮᱱᱟᱜᱼᱟ᱾ ᱥᱟᱱᱟᱢ ᱞᱮᱠᱟᱛᱮ ᱵᱚᱱ ᱞᱟᱹᱲᱦᱟᱹᱭᱟ᱾ ᱥᱚᱝᱵᱤᱫᱷᱟᱱᱤᱠ ᱛᱟᱹᱨᱤᱠᱟ, ᱚᱠᱟ ᱫᱚ ᱟᱵᱚᱨᱮᱱ ᱵᱷᱤᱢᱨᱟᱣ ᱟᱢᱵᱮᱫᱠᱚᱨ, ᱚᱠᱚᱭ ᱫᱚ ᱥᱚᱝᱵᱤᱫᱷᱟᱱ ᱫᱟᱛᱟ, ᱚᱠᱟ ᱫᱚ ᱥᱚᱝᱵᱤᱫᱷᱟᱱ ᱚᱫᱷᱤᱠᱟᱨ ᱮ ᱮᱢ ᱠᱟᱜ ᱵᱚᱱᱟ, ᱚᱱᱟ ᱞᱮᱠᱟ ᱛᱮᱵᱚᱱ ᱞᱟᱹᱲᱦᱟᱹᱭ ᱫᱟᱲᱮᱭᱟᱜᱼᱟ᱾ ᱞᱮᱠᱤᱱ ᱢᱚᱡᱽᱵᱩᱨᱤ ᱛᱮᱦᱮᱧ ᱟᱵᱚ ᱴᱷᱮᱱ ᱠᱟᱱᱟ ᱡᱮ ᱛᱮᱦᱮᱧ ᱡᱟᱦᱟᱸᱭ ᱧᱮᱞ ᱠᱟᱛᱮ ᱦᱚᱸ ᱩᱱᱠᱩ ᱵᱚᱱ ᱧᱮᱞ ᱠᱚᱣᱟ, ᱵᱚᱞᱮ ᱚᱱᱠᱟ ᱛᱟᱵᱚ ᱠᱟᱨᱚᱱ ᱵᱚᱞᱮ ᱢᱮᱱᱫᱟ ᱵᱟᱹᱧ ᱧᱮᱞ ᱞᱮᱫᱮᱭᱟ ᱤᱧ ᱫᱚ᱾ ᱟᱹᱰᱤ ᱫᱩᱨᱵᱷᱟᱜᱽᱭᱚ ᱠᱟᱱᱟ᱾ ᱚᱱᱟ ᱤᱭᱟᱹᱛᱮ ᱛᱮᱦᱮᱧᱟᱜ ᱥᱚᱢᱚᱭ ᱨᱮ ᱟᱵᱚ ᱡᱩᱫᱤ ᱵᱟᱵᱚᱱ ᱚᱱᱠᱟ, ᱛᱮᱦᱮᱧ ᱥᱤᱵᱩ ᱥᱚᱨᱮᱱ ᱪᱮᱫᱟᱜ ᱠᱚ ᱢᱟᱱᱟᱣ ᱮᱫᱮ ᱛᱟᱦᱮᱱᱟ ᱦᱚᱲ? ᱵᱟᱲᱟᱭ ᱜᱮᱭᱟ ᱯᱮ ᱛᱚ? ᱪᱮᱫ ᱚᱱᱟ ᱡᱟᱭᱜᱟ ᱚᱠᱟ ᱠᱚ ᱨᱮᱡ ᱞᱮᱫ ᱵᱚᱱᱟ, ᱚᱱᱟ ᱠᱚ ᱨᱩᱣᱟᱹᱲᱮᱫ ᱛᱟᱦᱮᱱᱟ᱾ ᱛᱮᱦᱮᱧ ᱢᱟ ᱚᱠᱟᱭᱮᱱᱟ, ᱚᱱᱟ ᱢᱟ ᱩᱞᱴᱟᱹᱣ ᱮᱱᱟ᱾ ᱩᱱᱟᱹᱜ ᱠᱚᱲᱟ ᱪᱮᱫ ᱪᱤᱠᱟᱹᱭᱫᱟ? ᱩᱱᱠᱩ ᱠᱚ ᱡᱟᱭᱜᱟ ᱠᱚ ᱨᱮᱡ ᱵᱚᱱᱟ, ᱩᱱᱠᱩ ᱜᱮ ᱜᱚᱲᱚ ᱟᱠᱚ ᱠᱟᱱᱟ᱾ ᱟᱨᱮ, ᱤᱧ ᱫᱚ ᱵᱟᱹᱧ ᱢᱮᱱᱫᱟ ᱚᱱᱟ ᱫᱚ ᱚᱠᱚᱭ ᱜᱟᱹᱞᱛᱤ ᱠᱟᱜ, ᱩᱱᱤ ᱥᱟᱡᱟ ᱧᱟᱢ ᱞᱮᱠ ᱠᱟᱱᱟ ᱥᱮ ᱵᱟᱝ? ᱛᱮᱦᱮᱧ ᱡᱩᱫᱤ ᱥᱭᱟᱢ ᱫᱮᱵ ᱮ ᱜᱟᱹᱞᱛᱤ ᱠᱟᱜ, ᱛᱚ ᱩᱱᱤ ᱥᱟᱡᱟ ᱧᱟᱢ ᱞᱮᱠ ᱠᱟᱱᱟ ᱥᱮ ᱵᱟᱝ? ᱥᱮ ᱪᱮ ᱯᱩᱨᱟᱹ ᱥᱚᱢᱟᱡᱽ ᱨᱮᱱ ᱦᱚᱲ ᱥᱟᱡᱟᱢ ᱮᱢᱟᱭᱟ? ᱥᱟᱡᱟ ᱮᱢ ᱞᱮᱠ ᱠᱟᱱᱟ, ᱞᱮᱠᱤᱱ ᱛᱮᱦᱮᱧ ᱫᱚ ᱚᱱᱠᱟ ᱫᱚ ᱵᱟᱝ ᱦᱩᱭᱩᱜ ᱠᱟᱱᱟ᱾ ᱛᱮᱦᱮᱧ ᱫᱚ ᱪᱮᱫ ᱮ ᱧᱮᱞ ᱧᱟᱢ ᱮᱫᱟ? ᱡᱟᱹᱛ ᱮ ᱧᱮᱞ ᱧᱟᱢ ᱮᱫᱟ᱾ ᱟᱨᱮ ᱵᱷᱟᱭᱭᱟ, ᱛᱮᱦᱮᱧ ᱡᱩᱫᱤ ᱟᱢ ᱡᱟᱹᱛ ᱵᱟᱢ ᱛᱟᱦᱮᱸ ᱠᱷᱟᱱ ᱫᱚ ᱚᱱᱟ ᱢᱩᱠᱷᱭᱚᱢᱚᱱᱛᱨᱤ ᱨᱮᱱᱟᱜ ᱠᱩᱨᱥᱤ ᱨᱮᱫᱚ ᱵᱟᱢ ᱫᱩᱲᱩᱵ ᱠᱚᱜᱼᱟ᱾ ᱟᱫᱚ ᱚᱱᱟ ᱤᱭᱟᱹᱛᱮ ᱛᱮᱦᱮᱧ ᱡᱚᱛᱚ ᱯᱟᱹᱴᱷᱩᱣᱟᱹ ᱠᱚᱲᱟ ᱠᱚ ᱴᱷᱮᱱ ᱟᱨ ᱢᱟᱹᱡᱷᱤ ᱵᱟᱵᱟ ᱟᱯᱮ ᱛᱤᱱᱟᱹᱜ ᱯᱮ ᱢᱮᱱ ᱤᱭᱟᱹ ᱫᱚ ᱠᱟᱱᱟ, ᱟᱨ ᱡᱟᱦᱟᱸᱭ ᱜᱮ ᱚᱱᱠᱟᱱᱟᱜ ᱡᱟᱹᱨᱩᱲ ᱢᱩᱥᱠᱤᱞ ᱦᱤᱡᱩᱜ ᱠᱟᱱ ᱜᱮᱭᱟ, ᱵᱟᱝ ᱦᱤᱡᱩᱜ ᱠᱟᱱᱟ ᱥᱮ ᱠᱟᱛᱷᱟ ᱫᱚ ᱵᱟᱝ ᱠᱟᱱᱟ, ᱦᱚᱲ ᱛᱟᱞᱟᱨᱮ ᱨᱩᱣᱟᱹ ᱦᱟᱹᱥᱩ ᱟᱭᱢᱟ ᱞᱮᱠᱟᱱᱟᱜ ᱢᱩᱥᱠᱤᱞ ᱦᱤᱡᱩᱜᱼᱟ, ᱞᱮᱠᱤᱱ ᱚᱠᱚᱭ ᱴᱷᱮᱱ ᱠᱚ ᱤᱭᱟᱹᱭᱟ? ᱚᱠᱚᱭ ᱫᱚ ᱟᱯᱱᱟᱨ ᱡᱟᱹᱛ ᱠᱟᱱᱟᱭ, ᱟᱢ ᱴᱷᱮᱱᱮᱢ ᱤᱭᱟᱹ ᱫᱟᱲᱮᱭᱟᱜᱼᱟ᱾ ᱢᱮᱛᱟᱭᱟ ᱚᱠᱚᱭ ᱴᱷᱮᱱ ᱡᱮ ᱚᱱᱠᱟ ᱟᱛᱳ ᱨᱮᱱ ᱟᱭᱢᱟ ᱦᱚᱲ ᱠᱚ ᱛᱟᱵᱚᱱᱟ ᱯᱚᱭᱥᱟ ᱴᱟᱠᱟ ᱣᱟᱞᱟ, ᱦᱳᱭ ᱥᱮ ᱩᱛᱱᱟᱹᱣ ᱠᱟᱱᱟ ᱵᱚᱞᱮ ᱮᱠᱫᱚᱢ ᱡᱚᱛᱚ ᱵᱚᱱ ᱨᱮᱸᱜᱮᱡ ᱜᱮᱭᱟ ᱱᱤᱛᱚᱜ᱾ ᱩᱱᱤ ᱢᱮᱱᱫᱟ, "ᱮᱱᱦᱚᱸ ᱱᱚᱝᱠᱟ ᱚᱱᱠᱟ ᱵᱟᱹᱧ ᱤᱭᱟᱹ ᱫᱟᱲᱮᱭᱟᱜ ᱠᱟᱱᱟ, ᱵᱟᱠᱷᱟᱡ ᱫᱚ ᱛᱷᱚᱲᱟ ᱫᱚ ᱮᱢ ᱫᱟᱲᱮᱭᱟᱜ᱾" ᱛᱮᱦᱮᱧ ᱡᱩᱫᱤ ᱟᱢᱟᱜ ᱡᱟᱭᱜᱟ ᱛᱟᱦᱮᱱᱟ, ᱜᱟᱯᱟ ᱫᱤᱱ ᱨᱮᱸᱜᱮᱡ ᱛᱮ ᱵᱟᱢ ᱜᱚᱡᱚᱜᱼᱟ᱾ ᱛᱮᱦᱮᱧ ᱡᱩᱫᱤ ᱡᱟᱭᱜᱟᱢ ᱟᱹᱠᱷᱨᱤᱧ ᱪᱟᱵᱟᱭᱟ, ᱜᱟᱯᱟ ᱨᱮᱸᱜᱮᱡ ᱛᱮ ᱪᱮᱫ ᱮᱢ ᱩᱥᱟᱹᱫ ᱩᱱᱠᱩ ᱤᱭᱟᱹ ᱞᱮᱠᱟᱢ ᱨᱚᱦᱚᱲ ᱛᱮᱢ ᱜᱚᱡᱚᱜᱼᱟ ᱚᱲᱟᱜ ᱨᱮ᱾ ᱡᱟᱭᱜᱟ ᱛᱟᱦᱮᱱ ᱠᱷᱟᱱ ᱡᱟᱦᱟᱸ ᱴᱷᱮᱱ ᱵᱟᱝ ᱛᱟᱦᱮᱱᱟ ᱡᱚᱢ, ᱢᱮᱛᱟᱢᱟ, "ᱵᱟᱝ, ᱵᱟᱹᱱᱩᱜ ᱛᱟᱞᱮᱭᱟ ᱵᱟᱹᱵᱩ, ᱫᱮᱱ 2 ᱨᱩᱯᱤᱭᱟ ᱜᱟᱱ ᱪᱟᱣᱞᱮ ᱮᱢᱟᱞᱮᱢ, ᱢᱟ ᱦᱟᱱᱟᱴᱟᱜ ᱠᱷᱮᱛ ᱞᱮ ᱮᱢᱟᱢᱟ᱾" ᱵᱷᱚᱨᱱᱟ ᱠᱟᱛᱮ ᱮᱢᱟᱢᱟ ᱥᱮ ᱵᱟᱭ ᱮᱢᱟᱢᱟ? ᱦᱮᱸ? ᱟᱨ ᱡᱩᱫᱤ ᱡᱟᱭᱜᱟ ᱜᱮᱢ ᱟᱹᱠᱷᱨᱤᱧ ᱪᱟᱵᱟ ᱞᱮᱠᱷᱟᱱ ᱡᱟᱦᱟᱸᱭ ᱮᱢᱟᱢᱟ? ᱟᱢᱟᱜ ᱪᱮᱦᱨᱟ ᱧᱮᱞᱛᱮ ᱚᱠᱚᱭ ᱦᱚᱸ ᱵᱟᱭ ᱮᱢᱟᱢᱟ᱾ ᱵᱟᱭ ᱮᱢᱟᱢᱟ ᱮᱢ ᱜᱮ᱾ ᱟᱨ ᱡᱩᱫᱤ ᱡᱟᱭᱜᱟ ᱦᱟᱥᱟ ᱠᱷᱮᱛ ᱵᱟᱲᱜᱮ ᱛᱟᱦᱮᱱ ᱛᱟᱢ ᱠᱷᱟᱡ ᱫᱚ, "ᱮ ᱵᱟᱹᱵᱩ, ᱵᱟᱝ ᱠᱩᱞᱟᱹᱜ ᱠᱟᱱ ᱛᱟᱭᱟ ᱥᱮ ᱪᱮᱫ ᱪᱚ ᱚᱱᱠᱟᱱ ᱢᱩᱥᱠᱤᱞ, ᱢᱟ ᱚᱱᱟ 2 ᱵᱚᱪᱷᱚᱨᱮᱢ ᱪᱟᱥ ᱛᱟᱞᱮᱭᱟ᱾" ᱡᱟᱭᱜᱟ ᱦᱚᱸ ᱡᱟᱭᱜᱟ ᱛᱟᱦᱮᱱ ᱛᱟᱢᱟ, ᱟᱢᱟᱜ ᱨᱩᱣᱟᱹ ᱦᱟᱹᱥᱩ ᱥᱮ ᱚᱠᱟ ᱡᱟᱹᱨᱩᱲ ᱛᱟᱦᱮᱱᱟ, ᱚᱱᱟ ᱯᱩᱨᱟᱹᱣ ᱮᱱᱟ᱾ ᱟᱫᱚ ᱚᱱᱟ ᱤᱭᱟᱹᱛᱮ ᱛᱮᱦᱮᱧ ᱡᱚᱛᱚ ᱯᱟᱹᱴᱷᱩᱣᱟᱹ ᱠᱚᱲᱟ ᱠᱚᱴᱷᱮᱱ ᱟᱨ ᱢᱟᱹᱡᱷᱤ ᱵᱟᱵᱟ ᱴᱷᱮᱱ ᱱᱤᱭᱟᱹ ᱜᱤᱧ ᱟᱨᱫᱟᱥᱟ ᱡᱮ ᱛᱮᱦᱮᱧ ᱟᱵᱚ ᱛᱤᱱᱟᱹᱜ ᱱᱤᱭᱟᱹ ᱟᱥᱯᱟᱥ ᱯᱩᱨᱟᱹ ᱡᱷᱟᱲᱠᱷᱚᱸᱰ ᱫᱤᱥᱚᱢ ᱨᱮ ᱡᱟᱦᱟᱸ ᱡᱟᱦᱟᱸ ᱜᱮ ᱟᱯᱮᱭᱟᱜ ᱥᱚᱢᱯᱚᱨᱠ ᱢᱮᱱᱟᱜᱼᱟ, ᱡᱮᱭᱥᱮ ᱱᱚᱰᱮ ᱱᱚᱣᱟ ᱠᱚ ᱯᱚᱧᱪᱟᱭᱮᱛ ᱟᱨᱦᱚᱸ ᱮᱴᱟᱜ ᱯᱚᱧᱪᱟᱭᱮᱛ ᱢᱮᱱᱟᱜ ᱛᱟᱵᱚᱱᱟ, ᱚᱸᱰᱮᱱ ᱠᱚ ᱠᱚᱲᱟ ᱠᱚ ᱚᱱᱠᱟ ᱵᱚᱱ ᱡᱟᱜᱽᱨᱩᱠ ᱠᱚᱣᱟ᱾ ᱛᱮᱦᱮᱧ ᱟᱵᱚ ᱪᱮᱛᱟᱱ ᱨᱮ ᱚᱠᱟ ᱚᱛᱛᱟᱪᱟᱨ ᱦᱩᱭᱩᱜ ᱠᱟᱱᱟ, ᱥᱳᱥᱚᱱ ᱦᱩᱭᱩᱜ